ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱡᱷᱚᱛᱚ ᱪᱮᱫ ᱞᱮᱠᱟ ᱢᱮᱱᱟᱜ ᱯᱮᱭᱟ ᱱᱚᱣᱟ ᱣᱮᱫᱟᱨ ᱨᱮ? ᱟᱹᱞᱤᱧ ᱦᱚᱸ ᱟᱹᱰᱤ ᱵᱮᱥ ᱜᱮ ᱢᱮᱱᱟᱜ ᱞᱤᱧᱟ᱾ ᱱᱤᱛᱚᱜ ᱧᱮᱞ ᱫᱟᱲᱮᱭᱟᱜ ᱠᱟᱱᱟ ᱯᱮ, ᱯᱩᱨᱟᱹ ᱮᱠᱫᱚᱢ ᱥᱮᱛᱟᱜ ᱥᱮᱛᱟᱜ ᱠᱷᱚᱱ ᱜᱮ ᱱᱚᱣᱟ ᱵᱷᱤᱰᱤᱭᱳ ᱮᱛᱚᱦᱚᱵ ᱟᱠᱟᱫᱟᱹᱧ ᱠᱟᱹᱢᱤ ᱠᱟᱹᱢᱤ ᱛᱮ᱾ ᱱᱚᱜᱼᱚᱭ ᱥᱚᱵᱽᱡᱤ ᱠᱚ ᱜᱮᱫᱮᱜ ᱟᱹᱧ ᱱᱤᱛᱚᱜ, ᱟᱨ ᱱᱤᱛᱚᱜ ᱥᱮᱛᱟᱜ ᱵᱮᱲᱟ ᱨᱮᱱᱟᱜ ᱡᱚᱢᱟᱜ ᱵᱮᱱᱟᱣ ᱦᱩᱭᱩᱜᱼᱟ᱾ ᱥᱳᱱᱟ ᱡᱚᱢ ᱠᱟᱛᱮ ᱠᱟᱹᱢᱤ ᱪᱟᱞᱟᱜᱼᱟᱭ, ᱛᱚ ᱚᱱᱟ ᱠᱷᱟᱹᱛᱤᱨ ᱛᱮ ᱱᱤᱛᱚᱜ ᱥᱚᱵᱽᱡᱤ ᱜᱮᱫᱮᱜ ᱟᱹᱧ᱾ ᱟᱨ ᱛᱮᱦᱮᱧ ᱫᱚ ᱠᱷᱟᱹᱡᱟᱹᱲᱤ ᱟᱨ ᱩᱛᱩ ᱡᱚᱢ ᱠᱟᱛᱮ ᱪᱟᱞᱟᱜᱼᱟᱭ ᱞᱟᱹᱭ ᱠᱟᱭ, ᱚᱱᱟ ᱠᱷᱟᱹᱛᱤᱨ ᱛᱮ ᱩᱛᱩ ᱵᱮᱱᱟᱣ ᱟᱹᱧ᱾ ᱟᱨ ᱛᱮᱦᱮᱧᱟᱜ ᱣᱮᱫᱟᱨ ᱥᱮᱛᱟᱜ ᱠᱷᱚᱱ ᱜᱮ ᱪᱮᱫ ᱞᱮᱠᱟ ᱪᱚ ᱢᱤᱫᱴᱟᱝ ᱜᱩᱢᱥᱩᱢ ᱜᱩᱢᱥᱩᱢ ᱜᱮ ᱢᱮᱱᱟᱜᱼᱟ᱾ ᱟᱨ ᱟᱹᱰᱤ ᱜᱟᱱ ᱠᱤᱪᱷᱩ ᱞᱩᱜᱽᱲᱤ ᱦᱚᱸ ᱢᱮᱱᱟᱜ ᱛᱤᱧᱟ ᱥᱚᱵᱚᱫ ᱞᱟᱹᱜᱤᱫ, ᱟᱹᱰᱤ ᱜᱟᱱ ᱠᱤᱪᱷᱩ ᱠᱟᱹᱢᱤ ᱢᱮᱱᱟᱜ ᱛᱤᱧᱟ, ᱢᱮᱱᱠᱷᱟᱱ ᱣᱮᱫᱟᱨ ᱨᱮ ᱚᱵᱚᱥᱛᱷᱟ ᱧᱮᱞ ᱠᱟᱛᱮ ᱵᱩᱡᱷᱟᱹᱜ ᱠᱟᱱᱟ ᱛᱮᱦᱮᱧ ᱜᱟᱱᱚᱜᱼᱟ ᱥᱮ ᱵᱟᱝᱟ᱾ ᱛᱚ ᱪᱚᱞᱚ ᱠᱟᱹᱴᱤᱡ ᱠᱟᱹᱴᱤᱡ ᱫᱮᱠᱷᱟᱭ ᱯᱮᱭᱟᱹᱧ, ᱱᱤᱛᱚᱜ ᱠᱷᱚᱱ ᱢᱩᱪᱟᱹᱫ ᱫᱷᱟᱹᱵᱤᱡ ᱱᱚᱣᱟ ᱵᱞᱚᱜ ᱴᱟ ᱧᱮᱞ ᱛᱟᱵᱚᱱ ᱯᱮ᱾ ᱯᱩᱨᱟᱹ ᱵᱞᱚᱜ ᱨᱮ ᱥᱮᱭᱟᱨ ᱯᱮᱭᱟᱹᱧ ᱪᱮᱫ ᱪᱮᱫ ᱪᱤᱠᱟᱹᱭᱟᱹᱧ ᱵᱟᱝ ᱪᱤᱠᱟᱹᱭᱟᱹᱧ᱾ ᱟᱨ ᱥᱳᱱᱟ ᱠᱮᱢᱮᱨᱟ ᱛᱟᱭᱱᱚᱢ ᱨᱮᱜᱮ ᱢᱮᱱᱟᱭᱟ᱾ ᱠᱟᱹᱴᱤᱡ ᱟᱢ ᱦᱚᱸ ᱞᱟᱹᱭ ᱢᱮ ᱜᱩᱰ ᱢᱚᱨᱱᱤᱝ᱾ ᱥᱟᱱᱟᱢ ᱠᱚᱜᱮ ᱡᱚᱦᱟᱨ᱾ ᱩᱱᱤ ᱜᱮᱴᱟᱯ ᱨᱮ ᱵᱟᱹᱱᱩᱭᱟ ᱛᱚ, ᱚᱱᱟ ᱠᱷᱟᱹᱛᱤᱨ ᱛᱮ᱾ ᱴᱷᱤᱠ ᱜᱮᱭᱟ, ᱩᱱᱤ ᱡᱚᱠᱷᱚᱱ ᱵᱮᱥ ᱯᱷᱨᱮᱥ ᱵᱷᱟᱵᱮ ᱛᱟᱦᱮᱱᱟ ᱱᱟᱦᱟᱜ, ᱛᱚᱠᱷᱚᱱ ᱦᱤᱡᱩᱜ ᱟᱭ ᱱᱟᱦᱟᱜ ᱟᱯᱮ ᱥᱟᱢᱟᱝ ᱛᱮ᱾ ᱤᱧ ᱦᱚᱸ ᱞᱚᱜᱚᱱ ᱞᱚᱜᱚᱱ ᱜᱮᱫ ᱞᱮᱜᱤᱧ, ᱛᱟᱨᱯᱚᱨᱮ ᱪᱚᱸᱫᱟ ᱵᱟᱥᱟᱝ ᱠᱟᱛᱮ ᱟᱵᱟᱨ ᱦᱤᱡᱩᱜ ᱠᱟᱹᱱᱟᱹᱧ ᱱᱟᱦᱟᱜ᱾ ᱥᱚᱵᱽᱡᱤ ᱠᱚ ᱡᱚᱛᱚ ᱜᱮᱫ ᱵᱟᱲᱟ ᱦᱩᱭ ᱠᱮᱜᱼᱟᱹᱧ, ᱟᱨ ᱧᱮᱞ ᱫᱟᱲᱮᱭᱟᱜ ᱠᱟᱱᱟ ᱯᱮ ᱱᱚᱰᱮ ᱵᱟᱹᱭᱥᱟᱹᱠᱷ ᱤᱧ ᱪᱚᱸᱫᱟ ᱞᱟᱹᱜᱤᱫ᱾ ᱟᱨ ᱢᱤᱫ ᱦᱚᱲ ᱧᱮᱞᱮ ᱯᱮ ᱪᱤᱠᱟᱹᱭᱮᱜᱼᱟᱭ ᱱᱚᱰᱮ, ᱰᱟᱱᱥ ᱯᱨᱮᱠᱴᱤᱥ ᱮᱜᱼᱟᱭ᱾ ᱟᱨ ᱢᱮᱛᱟᱹᱧ ᱠᱟᱱᱟᱭ ᱡᱮ ᱢᱟᱱᱮ, ᱤᱧ ᱰᱮᱱᱥ ᱛᱤᱥ ᱦᱚᱸ ᱵᱟᱝ ᱠᱚᱨᱟᱣ ᱠᱤᱧ ᱞᱟᱭᱤᱯᱷ ᱨᱮ, ᱢᱟᱱᱮ, ᱪᱮᱫ ᱞᱟᱹᱭ ᱜᱮᱭᱟ, ᱦᱟᱲᱟᱢᱚᱜ ᱠᱟᱹᱱᱟᱹᱧ, ᱤᱧ ᱫᱚ ᱰᱮᱱᱥ ᱵᱟᱝ ᱠᱚᱨᱟᱣ ᱠᱤᱧ᱾ ᱚᱱᱞᱤ ᱚᱱᱞᱤ ᱵᱚᱞᱚ, ᱚᱱᱞᱤ ᱱᱩᱭ ᱥᱟᱞᱟᱜ ᱢᱮᱥᱟ ᱠᱟᱛᱮ ᱰᱮᱱᱥ ᱦᱚᱸ ᱱᱮᱛᱟᱨ ᱫᱚᱧ ᱠᱩᱥᱤᱭᱟᱜ ᱠᱟᱱᱟ᱾ ᱦᱳᱭ᱾ ᱵᱟᱝ ᱫᱟᱲᱮ ᱨᱮᱦᱚᱸ ᱠᱳᱢᱯᱟᱱᱤ ᱫᱚ ᱮᱢ ᱫᱟᱲᱮᱭᱟᱭ ᱠᱟᱱᱟ᱾ ᱠᱳᱱᱳ, ᱢᱟᱱᱮ, ᱡᱟᱦᱟᱸ ᱜᱮ ᱢᱚᱱᱮ ᱤᱪᱪᱷᱟ ᱛᱟᱦᱮᱱ ᱜᱮᱭᱟ ᱠᱚᱨᱟᱣ ᱨᱮᱱᱟᱜ, ᱚᱱᱟ ᱠᱚᱨᱟᱣ ᱫᱚᱨᱠᱟᱨ᱾ ᱠᱟᱨᱚᱱ ᱱᱚᱣᱟ ᱞᱟᱭᱤᱯᱷ ᱛᱤᱱᱟᱹᱜ ᱫᱤᱱ ᱵᱟᱧᱪᱟᱜ ᱵᱚᱱ ᱵᱟᱵᱚᱱ ᱵᱟᱧᱪᱟᱜ, ᱠᱳᱱᱳ ᱴᱷᱤᱠ ᱵᱟᱹᱱᱩᱜᱼᱟ᱾ ᱛᱚ ᱱᱩᱭᱟᱜ ᱢᱤᱫᱴᱟᱝ ᱤᱪᱪᱷᱟ ᱦᱚᱸ ᱛᱟᱦᱮᱸ ᱞᱮᱱᱟ, ᱦᱮᱸ, ᱤᱪᱪᱷᱟ ᱦᱚᱸ ᱛᱟᱦᱮᱸ ᱞᱮᱱᱟ, ᱤᱪᱪᱷᱟ ᱛᱟᱦᱮᱸ ᱞᱮᱱᱟ ᱰᱟᱱᱥ ᱞᱟᱹᱜᱤᱫ, ᱛᱚ ᱚᱱᱟᱜᱮ ᱠᱟᱹᱴᱤᱡ ᱠᱟᱹᱴᱤᱡ ᱯᱨᱮᱠᱴᱤᱥ ᱮᱫᱟ ᱞᱤᱧ᱾ ᱛᱚ ᱱᱩᱭᱟᱜ ᱰᱟᱱᱥ ᱠᱟᱹᱴᱤᱡ ᱧᱮᱞ ᱛᱟᱵᱚᱱ ᱯᱮ᱾ ᱦᱤᱲᱤᱧ ᱠᱮᱜᱼᱟᱢ? ᱦᱤᱲᱤᱧ ᱠᱮᱫ ᱚᱱᱟ, ᱚᱱᱟ ᱱᱮᱠᱥᱴ ᱟᱹᱣᱨᱤ ᱪᱮᱫ ᱛᱚᱞᱟ᱾ ᱟᱪᱪᱷᱟ᱾ ᱟᱨ ᱞᱮ᱾ ᱢᱟᱱᱮ ᱱᱩᱭ ᱡᱟᱛᱮ ᱞᱚᱜᱚᱱ ᱜᱮ ᱠᱮᱪᱚᱯ ᱫᱟᱲᱮᱭᱟᱜᱼᱟᱭ ᱠᱤ ᱤᱧ ᱨᱮᱱ ᱠᱩᱲᱤ ᱠᱚ, ᱠᱚᱲᱟ ᱠᱚ, ᱤᱧ ᱨᱮᱱ ᱠᱚᱲᱟ ᱠᱚ ᱢᱮᱱᱟᱜ ᱠᱚᱣᱟ, ᱡᱟᱛᱮ ᱞᱚᱜᱚᱱ ᱜᱮ ᱠᱮᱪᱚᱯ ᱫᱟᱲᱮᱭᱟᱜᱼᱟ ᱠᱚ᱾ ᱩᱱᱠᱩ ᱢᱟᱱᱮ 5 ᱢᱤᱱᱤᱴ ᱦᱚᱸ ᱵᱟᱝ ᱦᱩᱭᱩᱜᱼᱟ, ᱯᱷᱟᱴᱟᱯᱷᱟᱴ ᱰᱮᱱᱥ ᱟᱠᱚ᱾ ᱤᱧ ᱫᱚ 2 ᱫᱤᱱ ᱞᱟᱜᱟᱜ ᱠᱟᱱ ᱛᱤᱧᱟ᱾ ᱦᱮᱸ, ᱢᱟᱱᱮ ᱱᱚᱣᱟ ᱥᱴᱮᱯ ᱤᱧ ᱪᱮᱫ ᱦᱚᱪᱚ ᱠᱟᱹᱧ, ᱥᱟᱵᱮ ᱢᱤᱫ ᱡᱮᱠᱷᱟ ᱜᱮ ᱦᱩᱭ, ᱢᱟᱱᱮ ᱟᱫᱷᱟ ᱯᱟᱨᱴ ᱦᱩᱭ ᱠᱟᱱᱟ, ᱮᱠᱷᱚᱱ ᱟᱫᱷᱟ ᱯᱟᱨᱴ ᱵᱟᱠᱤ ᱢᱮᱱᱟᱜ ᱜᱮᱭᱟ᱾ ᱟᱫᱷᱟ ᱯᱟᱨᱴ ᱢᱮᱱᱟᱜᱼᱟ᱾ ᱟᱨ ᱱᱩᱭ ᱪᱚᱠᱠᱚᱨ ᱨᱮ ᱤᱧ ᱦᱚᱸ ᱥᱴᱮᱯ ᱦᱤᱲᱤᱧ ᱜᱤᱭᱟᱹᱧ ᱛᱟᱞᱟ ᱛᱟᱞᱟ ᱨᱮ, ᱢᱟᱱᱮ᱾ ᱤᱧ ᱫᱚ ᱯᱷᱮᱡ ᱣᱟᱭᱤᱡ᱾ ᱛᱚ ᱠᱟᱹᱴᱤᱡ ᱠᱟᱹᱴᱤᱡ ᱯᱨᱮᱠᱴᱤᱥ ᱫᱟᱞᱤᱧ ᱰᱮᱞᱤ ᱜᱮ᱾ ᱟᱨ ᱱᱚᱣᱟ ᱵᱷᱤᱰᱤᱭᱳ ᱫᱚ ᱥᱚᱨᱴᱥ ᱨᱮ ᱵᱮᱥ ᱞᱮᱠᱟ ᱰᱟᱱᱥ ᱣᱟᱞᱟ ᱵᱷᱤᱰᱤᱭᱳ ᱥᱚᱨᱴᱥ ᱨᱮ ᱦᱤᱡᱩᱜᱼᱟ ᱱᱟ᱾ ᱧᱮᱞᱚᱜᱼᱟ᱾ ᱚᱱᱟᱜᱮ ᱮᱠᱪᱩᱭᱮᱞᱤ ᱤᱧ ᱱᱤᱛ ᱫᱷᱟᱹᱵᱤᱡ ᱞᱳᱠᱮᱥᱚᱱ ᱵᱟᱝ ᱯᱟᱸᱡᱟ ᱧᱟᱢᱤᱧ, ᱚᱠᱟᱨᱮ ᱠᱚᱨᱟᱭᱤᱧ᱾ ᱮᱠᱪᱩᱭᱮᱞᱤ ᱟᱹᱛᱩ ᱨᱮ ᱟᱹᱰᱤ ᱪᱚᱨᱚᱠ ᱜᱟᱱᱚᱜᱼᱟ᱾ ᱦᱳᱭ, ᱦᱳᱭ᱾ ᱱᱚᱣᱟ ᱪᱷᱟᱫᱽ ᱠᱚᱨᱮ ᱞᱳᱠᱮᱥᱚᱱ ᱵᱟᱝ ᱦᱤᱡᱩᱜ ᱠᱟᱱᱟ, ᱢᱟᱱᱮ ᱟᱨ ᱮᱠᱴᱩ ᱥᱟᱺᱜᱤᱧ ᱠᱷᱚᱱ ᱠᱮᱢᱮᱨᱟ ᱛᱮ ᱩᱴᱷᱟᱹᱣ ᱞᱮᱠᱷᱟᱱ ᱵᱮᱥ ᱦᱤᱡᱩᱜ ᱜᱮᱭᱟ᱾ ᱦᱳᱭ᱾ ᱛᱚ ᱱᱚᱝᱠᱟ ᱜᱮ ᱞᱟᱸᱜᱟ ᱪᱟᱵᱟ ᱠᱟᱱᱟ᱾ ᱡᱩᱫᱤ ᱱᱟᱦᱟᱜ ᱟᱹᱛᱩ ᱛᱮ ᱪᱟᱞᱟᱜ ᱟᱹᱞᱤᱧ, ᱱᱚᱣᱟ ᱫᱚ ᱱᱟᱦᱟᱜ ᱥᱩᱴ ᱠᱟᱛᱮ ᱱᱟᱦᱟᱜ ᱥᱚᱨᱴᱥ ᱨᱮ ᱧᱮᱞᱟᱯᱮ ᱱᱟᱦᱟᱜ᱾ ᱟᱨ ᱱᱤᱛᱚᱜ ᱛᱩᱯᱩᱱᱟᱢ ᱛᱚ? ᱦᱳᱭ, ᱱᱤᱛᱚᱜ᱾ ᱟᱨ ᱥᱳᱱᱟ ᱫᱚ ᱱᱤᱛᱚᱜ ᱛᱩᱯᱩᱱᱟᱭ, ᱩᱱᱤ ᱪᱟᱞᱟᱜ ᱟᱭ ᱱᱟᱦᱟᱜ ᱠᱟᱹᱢᱤ ᱛᱮ, ᱟᱨ ᱤᱧ ᱱᱤᱛᱚᱜ ᱪᱚᱸᱫᱟᱭᱮᱫ ᱟᱹᱧ᱾ ᱤᱭᱟ, ᱤᱭᱟ᱾ ᱫᱩ, ᱛᱩᱯᱩᱱ᱾ ᱛᱚ ᱧᱮᱞ ᱞᱮᱭᱟ ᱯᱮ, ᱯᱮᱲᱟ ᱢᱟ ᱦᱮᱡ ᱞᱮᱱᱟ ᱠᱚ, ᱩᱱᱠᱩ ᱱᱤᱛᱚᱜ ᱨᱩᱣᱟᱹᱲ ᱦᱩᱭ ᱱᱟᱠᱚ᱾ ᱟᱨ ᱤᱧ ᱠᱟᱹᱴᱤᱡ ᱪᱩᱞᱩᱝ ᱪᱟ ᱟᱹᱜᱩ ᱠᱟᱜ ᱤᱧ, ᱧᱮᱞ ᱫᱟᱲᱮᱭᱟᱜ ᱠᱟᱱᱟ ᱯᱮ ᱟᱹᱰᱤ ᱫᱤᱱ ᱯᱚᱨᱮ᱾ ᱤᱧ ᱫᱚ ᱯᱨᱟᱭ ᱛᱚ ᱚᱲᱟᱜ ᱨᱮ ᱮᱠᱞᱟ ᱫᱚ ᱛᱟᱦᱮᱸ ᱞᱮᱠᱷᱟᱱ ᱪᱟ ᱠᱚ ᱠᱷᱩᱵ ᱠᱚᱢ ᱜᱮ ᱵᱮᱱᱟᱣ ᱜᱤᱭᱟᱹᱧ, ᱥᱳᱱᱟ ᱢᱟ ᱵᱟᱭ ᱧᱩᱭ ᱜᱮᱭᱟ᱾ ᱟᱨ ᱛᱮᱦᱮᱧ ᱡᱮᱦᱮᱛᱩ ᱦᱮᱡ ᱞᱮᱱᱟ ᱠᱚ ᱚᱲᱟᱜ ᱛᱮ ᱯᱮᱲᱟ ᱠᱚ, ᱚᱱᱟ ᱠᱷᱟᱹᱛᱤᱨ ᱪᱟ ᱠᱟᱹᱴᱤᱡ ᱮᱠᱥᱴᱨᱟ ᱛᱟᱦᱮᱸ ᱞᱮᱱᱟ, ᱚᱱᱟ ᱠᱷᱟᱹᱛᱤᱨ ᱛᱮ ᱤᱧ ᱠᱟᱹᱴᱤᱡ ᱪᱩᱞᱩᱝ ᱟᱹᱜᱩ ᱠᱟᱜ ᱤᱧ ᱧᱩ ᱞᱟᱹᱜᱤᱫ᱾ ᱟᱨ ᱦᱳᱭ, ᱧᱟᱛᱟᱧ ᱮᱨᱟᱭᱤᱡ ᱠᱚᱲᱟ ᱜᱤᱫᱽᱨᱟᱹ ᱦᱮᱡ ᱞᱮᱱᱟ, ᱟᱨ ᱥᱟᱶᱛᱮ ᱢᱤᱫᱴᱟᱝ ᱜᱟᱛᱮ ᱦᱚᱸ ᱟᱹᱜᱩ ᱛᱟᱨᱟ ᱞᱮᱫᱮᱭᱟᱭ᱾ ᱟᱨ ᱮᱠᱪᱩᱭᱮᱞᱤ ᱥᱴᱮᱥᱚᱱ ᱨᱮ ᱢᱤᱫᱴᱟᱝ ᱠᱟᱹᱢᱤ ᱢᱮᱱᱟᱜ ᱛᱟᱹᱠᱤᱱᱟ, ᱟᱨ ᱴᱤᱠᱤᱴ ᱠᱷᱟᱹᱛᱤᱨ ᱟᱨᱠᱤ᱾ ᱛᱚ ᱩᱱᱠᱤᱱ ᱵᱮᱥ ᱞᱮᱠᱟ ᱵᱟᱹᱠᱤᱱ ᱵᱟᱰᱟᱭ ᱜᱮᱭᱟ ᱠᱤᱱ, ᱟᱨ ᱵᱟᱞᱮᱥᱚᱨ ᱥᱴᱮᱥᱚᱱ ᱠᱷᱚᱱ ᱜᱮ ᱴᱤᱠᱤᱴ ᱜᱮᱫᱟ ᱠᱤᱱ ᱦᱟᱸᱜ᱾ ᱛᱚ ᱥᱳᱱᱟ ᱠᱟᱹᱴᱤᱡ ᱪᱩᱞᱩᱝ ᱵᱟᱰᱟᱭ ᱜᱮᱭᱟ, ᱛᱚ ᱚᱱᱟ ᱠᱷᱟᱹᱛᱤᱨ ᱛᱮ ᱥᱳᱱᱟ ᱦᱚᱸ ᱤᱫᱤ ᱛᱟᱨᱟ ᱠᱮᱫᱮᱭᱟ᱾ ᱥᱳᱱᱟ ᱩᱱᱠᱤᱱᱟᱜ ᱴᱤᱠᱤᱴ ᱠᱚ ᱜᱮᱫ ᱵᱟᱲᱟ ᱠᱟᱛᱮ ᱛᱟᱨᱯᱚᱨ ᱩᱱᱤ ᱦᱚᱸ ᱠᱟᱹᱢᱤ ᱪᱟᱞᱟᱜ ᱟᱭ ᱱᱟᱦᱟᱜ᱾ ᱟᱨ ᱱᱮᱛᱟᱨ ᱫᱤᱱ ᱢᱟ ᱰᱮ ᱨᱮᱜᱮ ᱠᱟᱹᱢᱤ ᱧᱩᱨᱩᱜ ᱠᱟᱱᱟ, ᱵᱟᱰᱟᱭ ᱜᱮᱭᱟ ᱯᱮ᱾ ᱟᱨ ᱱᱚᱝᱠᱟ ᱜᱮ ᱤᱧᱟᱹᱜ ᱟᱨᱚ ᱠᱟᱹᱢᱤ ᱠᱚ ᱢᱮᱱᱟᱜ ᱜᱮᱭᱟ ᱱᱟᱦᱟᱜ᱾ ᱟᱨ ᱮᱠᱪᱩᱭᱮᱞᱤ ᱟᱨ ᱢᱤᱫᱴᱟᱝ ᱠᱩᱠᱞᱤ ᱛᱟᱦᱮᱸ ᱞᱮᱱᱟ ᱡᱮ ᱣᱮᱫᱟᱨ ᱥᱟᱱᱛᱟᱲ ᱛᱮ ᱪᱮᱫ ᱞᱟᱹᱭ ᱜᱮᱭᱟ ᱠᱚ, ᱚᱱᱟ ᱠᱟᱹᱴᱤᱡ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱟᱨ ᱛᱮᱦᱮᱧᱟᱜ ᱣᱮᱫᱟᱨ ᱮᱠᱫᱚᱢ ᱵᱮᱥ ᱵᱟᱝᱟ, ᱱᱚᱨᱢᱟᱞ ᱵᱮᱥ ᱜᱮᱭᱟ, ᱢᱟᱱᱮ ᱴᱷᱟᱱᱰᱟ ᱴᱷᱟᱱᱰᱟ ᱟᱢᱮᱡᱽ ᱵᱮᱥ ᱜᱮᱭᱟ, ᱵᱟᱴ ᱞᱩᱜᱽᱲᱤ ᱛᱟᱥᱮ ᱞᱟᱹᱜᱤᱫ ᱫᱚ ᱵᱮᱥ ᱵᱟᱝᱟ᱾ ᱛᱚ ᱚᱱᱟᱜᱮ ᱟᱨ ᱥᱚᱵᱚᱫ ᱢᱟ ᱦᱩᱭᱩᱜ ᱜᱮᱭᱟ, ᱠᱟᱨᱚᱱ ᱵᱟᱨ ᱫᱤᱱ ᱵᱟᱝ ᱥᱚᱵᱚᱫ ᱟᱠᱟᱫᱟᱹᱧ, ᱛᱚ ᱚᱱᱟ ᱡᱚᱢᱟ ᱡᱟᱣᱨᱟ ᱠᱟᱱᱟ᱾ ᱟᱨ ᱱᱤᱛᱚᱜ ᱡᱩᱫᱤ ᱵᱟᱝ ᱥᱚᱵᱚᱫᱟᱹᱧ ᱥᱮ, ᱚᱱᱟ ᱯᱩᱨᱟᱹ ᱮᱠᱫᱚᱢ ᱯᱩᱨᱟᱹ ᱡᱚᱢᱟ ᱡᱟᱣᱨᱟᱜᱼᱟ᱾ ᱛᱚ ᱪᱚᱞᱚ ᱠᱟᱹᱴᱤᱡ ᱪᱩᱞᱩᱝ ᱪᱟ ᱧᱩ ᱞᱮᱜᱤᱧ, ᱟᱹᱰᱤ ᱫᱤᱱ ᱯᱚᱨᱮ ᱧᱩᱭᱮᱫ ᱟᱹᱧ, ᱪᱮᱠᱟ ᱵᱩᱡᱷᱟᱹᱜᱼᱟ ᱵᱟᱝ ᱵᱟᱰᱟᱭᱤᱧ᱾ ᱛᱚ ᱪᱚᱞᱚ, ᱟᱨ ᱯᱷᱳᱱ ᱦᱮᱡ ᱮᱱᱟ᱾ ᱞᱟᱹᱭ ᱞᱟᱹᱭ ᱛᱮᱜᱮ ᱥᱳᱱᱟ ᱜᱮ ᱠᱚᱞ ᱦᱮᱡ ᱮᱱᱟ, ᱧᱮᱞ ᱫᱟᱲᱮᱭᱟᱜ ᱠᱟᱱᱟ ᱯᱮ᱾ ᱦᱮᱞᱳ᱾ ᱟᱪᱪᱷᱟ, ᱴᱷᱤᱠ ᱜᱮᱭᱟ, ᱦᱳᱭ᱾ ᱠᱟᱹᱢᱤ ᱠᱚ ᱪᱟᱵᱟ ᱵᱟᱲᱟ ᱠᱟᱛᱮ ᱩᱱᱤ ᱫᱚ ᱥᱮᱴᱮᱨ ᱦᱩᱭᱱᱟ, ᱚᱱᱟᱜᱮ ᱠᱚᱞ ᱞᱮᱫᱟᱭ᱾ ᱛᱚ ᱪᱚᱞᱚ ᱯᱷᱚᱴᱟᱯᱷᱚᱴ ᱪᱟ ᱧᱩ ᱞᱟᱹᱜᱤᱫ, ᱛᱟᱨᱯᱚᱨ ᱠᱟᱹᱢᱤ ᱠᱚ ᱠᱚᱨᱟᱣ ᱦᱩᱭᱩᱜᱼᱟ᱾ ᱟᱨ ᱛᱮᱦᱮᱧ ᱥᱮᱛᱟᱜ ᱵᱮᱲᱟ ᱥᱳᱱᱟ ᱡᱷᱚᱛᱚ ᱠᱟᱹᱢᱤ ᱦᱚᱴᱚ ᱠᱟᱫᱤᱧᱟᱭ᱾ ᱟᱨ ᱪᱮᱫ ᱪᱮᱫ ᱠᱟᱹᱢᱤ ᱦᱚᱴᱚ ᱠᱟᱜᱼᱟᱭ, ᱢᱟᱱᱮ ᱵᱮᱰ ᱠᱚ ᱜᱩᱪᱷᱟᱹᱣ ᱦᱚᱴᱚ ᱠᱟᱜᱼᱟᱭ, ᱡᱚᱜ ᱵᱟᱲᱟ ᱦᱚᱴᱚ ᱠᱟᱜᱼᱟᱭ, ᱛᱮᱦᱮᱧ ᱯᱩᱨᱟᱹ ᱯᱟᱨᱪᱷᱟ ᱯᱟᱨᱪᱷᱤ ᱢᱟᱱᱮ ᱠᱞᱤᱱ ᱦᱚᱴᱚ ᱠᱟᱜᱼᱟᱭ᱾ ᱠᱷᱟᱹᱞᱤ ᱱᱩᱱᱟᱹᱜ ᱜᱟᱱ ᱥᱚᱵᱚᱫ ᱨᱮᱱᱟᱜ ᱢᱮᱱᱟᱜᱼᱟ, ᱱᱚᱣᱟ ᱥᱚᱵᱚᱫᱟᱹᱧ ᱟᱨ ᱫᱟᱠᱟ ᱚᱲᱟᱜ ᱨᱮ ᱠᱤᱪᱷᱤ ᱠᱟᱹᱢᱤ ᱢᱮᱱᱟᱜᱼᱟ, ᱵᱟᱥ᱾ ᱛᱮᱦᱮᱧ ᱫᱚ ᱱᱩᱱᱟᱹᱜ ᱜᱮ ᱠᱟᱹᱢᱤ, ᱡᱟᱹᱥᱛᱤ ᱵᱟᱝ ᱠᱟᱹᱢᱤ᱾ ᱪᱷᱟᱫᱽ ᱛᱮ ᱦᱮᱡ ᱠᱟᱹᱱᱟᱹᱧ ᱞᱩᱜᱽᱲᱤ ᱛᱟᱥᱮ, ᱟᱨ ᱧᱮᱞ ᱫᱟᱲᱮᱭᱟᱜ ᱠᱟᱱᱟ ᱯᱮ ᱯᱩᱨᱟᱹ ᱢᱤᱫ ᱵᱟᱹᱞᱛᱤ ᱡᱚᱵᱮ ᱞᱮᱭᱟᱹᱧ, ᱢᱤᱫ ᱵᱟᱹᱞᱛᱤ ᱥᱟᱯᱷᱟ ᱠᱮᱜᱼᱟᱹᱧ᱾ ᱟᱨ ᱛᱮᱦᱮᱧᱟᱜ ᱣᱮᱫᱟᱨ ᱞᱟᱹᱭ ᱟᱯᱮ ᱠᱟᱱ ᱛᱟᱦᱮᱱᱤᱧ ᱡᱮ ᱥᱮᱛᱟᱜ ᱠᱷᱚᱱ ᱮᱛᱚ ᱵᱟᱡᱮ ᱛᱟᱦᱮᱸ ᱞᱮᱱᱟ ᱡᱮ ᱨᱤᱢᱤᱞ, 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 ᱢᱮᱱᱠᱷᱟᱱ ᱱᱤᱛᱚᱜ ᱮᱛᱚ ᱪᱚᱨᱚᱠ ᱥᱤᱛᱩᱝ ᱟᱠᱟᱭ ᱥᱮ, ᱤᱧ ᱜᱮ ᱢᱟᱱᱮ ᱨᱟᱹᱥᱠᱟᱹ ᱩᱛᱟᱹᱨ ᱮᱱᱟᱹᱧ᱾ ᱪᱚᱞᱚ, ᱤᱧᱟᱹᱜ ᱠᱟᱛᱷᱟ ᱟᱸᱡᱚᱢ ᱠᱮᱜᱼᱟᱭ ᱵᱚᱸᱜᱟ᱾ ᱛᱚ ᱯᱷᱟᱴᱟᱯᱷᱟᱴ ᱛᱟᱥᱮ ᱞᱮᱜᱤᱧ ᱟᱨ ᱢᱟᱱᱮ ᱪᱚᱸᱫᱟ ᱵᱟᱹᱭᱥᱟᱹᱣ ᱦᱚᱴᱚ ᱠᱟᱹᱧ, ᱢᱟᱱᱮ ᱨᱟᱹᱥᱠᱟᱹ ᱵᱩᱡᱷᱟᱹᱜ ᱤᱧ᱾ ᱱᱚᱝᱠᱟ ᱴᱟᱭᱤᱯ ᱢᱟᱱᱮ ᱠᱷᱩᱵ ᱠᱚᱢ ᱦᱩᱭᱩᱜ ᱜᱮᱭᱟ᱾ ᱤᱧ ᱥᱟᱞᱟᱜ ᱫᱚ ᱩᱞᱴᱟᱹ ᱜᱮ ᱦᱩᱭᱩᱜ ᱜᱮᱭᱟ, ᱡᱚᱠᱷᱚᱱ ᱜᱮᱧ ᱥᱚᱵᱚᱫ ᱠᱤᱧ ᱛᱚᱠᱷᱚᱱ ᱜᱮ ᱧᱮᱞ ᱠᱤᱧ ᱠᱤ ᱢᱟᱱᱮ ᱨᱤᱢᱤᱞᱮᱜᱼᱟᱭ᱾ ᱟᱨ ᱛᱮᱦᱮᱧ ᱫᱚ ᱯᱩᱨᱟᱹ ᱩᱞᱴᱟᱹ ᱚᱯᱳᱡᱤᱴ ᱟᱠᱟᱱᱟ, ᱯᱩᱨᱟᱹ ᱨᱤᱢᱤᱞ ᱛᱟᱦᱮᱸ ᱞᱮᱱᱟ᱾ ᱛᱟᱣ ᱵᱷᱟᱹᱵᱤ ᱛᱟᱦᱮᱱᱤᱧ ᱥᱚᱵᱚᱫᱟᱹᱧ ᱵᱟᱝᱟ, ᱥᱚᱵᱚᱫᱟᱹᱧ ᱥᱮ ᱵᱟᱝᱟ, ᱢᱮᱱᱠᱷᱟᱱ ᱞᱮᱠᱤᱱ ᱡᱟᱦᱟᱱᱟᱜ ᱜᱮ ᱦᱩᱭᱮᱱ, ᱮᱠᱪᱩᱭᱮᱞᱤ ᱥᱳᱱᱟ ᱡᱷᱚᱛᱚ ᱯᱮᱱᱴ ᱜᱮ ᱢᱟᱱᱮ ᱩᱱᱤ ᱡᱷᱚᱛᱚ ᱢᱟᱱᱮ ᱡᱚᱸᱫᱽᱨᱟ ᱠᱟᱛᱮ ᱵᱟᱹᱞᱛᱤ ᱨᱮ ᱫᱚᱦᱚ ᱟᱠᱟᱫᱟᱭ, ᱢᱤᱫᱴᱟᱝ ᱦᱚᱸ ᱢᱟᱱᱮ ᱦᱚᱨᱚᱜ ᱞᱟᱹᱜᱤᱫ ᱵᱟᱹᱱᱩᱜ ᱛᱟᱭᱟ᱾ ᱛᱚ ᱜᱟᱯᱟ ᱵᱟᱝᱠᱷᱟᱱ ᱡᱚᱠᱷᱚᱱ ᱠᱟᱹᱢᱤ ᱪᱟᱞᱟᱜᱼᱟᱭ ᱛᱚᱠᱷᱚᱱ ᱨᱚᱦᱚᱭ ᱤᱫᱤ ᱠᱟᱭ ᱱᱟᱦᱟᱜ᱾ ᱛᱚ ᱚᱱᱟ ᱠᱷᱟᱹᱛᱤᱨ ᱛᱮ ᱵᱷᱟᱹᱵᱤ ᱠᱤᱧ ᱟᱫᱷᱟ ᱢᱟᱫᱷᱟ ᱨᱚᱦᱚᱲ ᱞᱮᱠᱷᱟᱱ ᱪᱟᱹᱞᱩᱜᱼᱟ, ᱢᱮᱱᱠᱷᱟᱱ ᱛᱮᱦᱮᱧ ᱜᱮ ᱠᱚᱨᱟᱣ ᱦᱩᱭᱩᱜ ᱛᱤᱧᱟ᱾ ᱛᱚ ᱛᱮᱦᱮᱧ ᱥᱚᱵᱚᱫ ᱠᱤᱧ, ᱪᱚᱞᱚ ᱡᱟᱹᱥᱛᱤ ᱵᱟᱝ ᱨᱚᱯᱚᱲᱟᱹᱧ, ᱵᱟᱝᱠᱷᱟᱱ ᱧᱮᱞᱟᱹᱧ ᱱᱟᱦᱟᱜ ᱟᱵᱟᱨ ᱨᱤᱢᱤᱞ ᱦᱤᱡᱩᱜᱼᱟ ᱱᱟᱦᱟᱜ᱾ ᱛᱚ ᱪᱚᱞᱚ ᱤᱧ ᱛᱟᱥᱮ ᱞᱮᱜᱤᱧ, ᱛᱟᱨᱯᱚᱨ ᱦᱤᱡᱩᱜ ᱠᱟᱹᱱᱟᱹᱧ ᱱᱟᱦᱟᱜ᱾ ᱞᱩᱜᱽᱲᱤ ᱠᱚ ᱡᱚᱛᱚ ᱛᱟᱥᱮ ᱦᱩᱭ ᱠᱟᱹᱧ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱯᱮᱭᱟ ᱯᱮᱭᱟ, ᱢᱤᱫᱴᱟᱝ ᱵᱟᱨᱭᱟ ᱯᱮᱭᱟ, ᱢᱟᱱᱮ ᱥᱳᱱᱟ ᱜᱮ ᱡᱟᱹᱥᱛᱤ ᱢᱮᱱᱟᱜᱼᱟ᱾ ᱟᱨ ᱡᱩᱫᱤ ᱛᱮᱦᱮᱧ ᱡᱩᱫᱤ ᱵᱟᱝ ᱥᱚᱵᱚᱫ ᱠᱤᱧ ᱥᱮ, ᱜᱟᱯᱟ ᱥᱟᱹᱨᱤ ᱜᱮ ᱵᱟᱝ ᱛᱟᱦᱮᱸ ᱠᱚᱜᱼᱟ ᱥᱳᱱᱟ ᱞᱟᱹᱜᱤᱫ ᱯᱮᱱᱴ᱾ ᱛᱚ ᱪᱚᱞᱚ ᱱᱤᱛᱚᱜ ᱪᱟᱞᱟᱜ ᱠᱟᱹᱱᱟᱹᱧ ᱱᱟᱦᱟᱜ ᱨᱩᱢ ᱛᱮ᱾ ᱟᱨ ᱡᱟᱹᱥᱛᱤ ᱵᱟᱝᱟ, 1 ᱜᱷᱚᱱᱴᱟ ᱜᱟᱱ ᱥᱤᱛᱩᱝ ᱞᱮᱠᱷᱟᱱ ᱜᱮ ᱦᱩᱭᱩᱜᱼᱟ, 1 ᱜᱷᱚᱱᱴᱟ ᱛᱮᱜᱮ ᱤᱧᱟᱹᱜ ᱨᱚᱦᱚᱲᱚᱜ ᱛᱤᱧᱟ᱾ ᱟᱨ ᱪᱚᱞᱚ ᱛᱮᱦᱮᱧ ᱪᱮᱫ ᱪᱮᱫ ᱪᱚᱸᱫᱟᱭ ᱤᱧ ᱥᱮᱭᱟᱨ ᱮᱫ ᱯᱮᱭᱟᱹᱧ ᱱᱟᱦᱟᱜ᱾ ᱛᱮᱦᱮᱧ ᱫᱚ ᱫᱟᱠᱟ ᱢᱟ ᱛᱟᱦᱮᱱ ᱜᱮᱭᱟ, ᱛᱮᱦᱮᱧ ᱠᱟᱹᱴᱤᱡ ᱟᱹᱞᱩ ᱥᱤᱯᱤ ᱵᱮᱱᱟᱜ ᱤᱧ᱾ ᱟᱹᱰᱤ ᱫᱤᱱ ᱠᱷᱚᱱ ᱟᱹᱞᱩ ᱥᱤᱯᱤ ᱡᱚᱢ ᱨᱮᱱᱟᱜ ᱢᱟᱱᱮ ᱤᱪᱪᱷᱟᱹ ᱦᱩᱭᱩᱜ ᱠᱟᱱ ᱛᱟᱦᱮᱸᱫ, ᱟᱹᱰᱤ ᱫᱤᱱ ᱵᱟᱹᱞᱤᱧ ᱡᱚᱢ ᱟᱠᱟᱫ ᱞᱤᱧ, ᱟᱹᱞᱩ ᱢᱟ ᱠᱚᱢ ᱟᱠᱟᱫ ᱞᱤᱧ ᱡᱚᱢ᱾ ᱛᱚ ᱛᱮᱦᱮᱧ ᱠᱟᱹᱴᱤᱡ ᱟᱹᱞᱩ ᱥᱤᱯᱤ ᱵᱮᱱᱟᱜ ᱤᱧ᱾ ᱟᱨ ᱦᱟᱹᱠᱩ ᱵᱚᱦᱚᱜ ᱫᱤᱭᱮ ᱰᱟᱹᱞᱤ, ᱚᱠᱚᱭ ᱠᱚ ᱡᱚᱢ ᱟᱠᱟᱫ ᱯᱮ ᱥᱮ ᱵᱟᱝᱟ ᱠᱚᱢᱮᱱᱴ ᱨᱮ ᱞᱟᱹᱭ ᱛᱟᱵᱚᱱ ᱯᱮ᱾ ᱰᱟᱹᱞᱤ ᱫᱤᱭᱮ ᱦᱟᱹᱠᱩ ᱵᱚᱦᱚᱜ ᱟᱹᱰᱤ ᱪᱚᱨᱚᱠ ᱵᱩᱡᱷᱟᱹᱜ ᱜᱮᱭᱟ, ᱱᱚᱣᱟ ᱳᱭᱮᱥᱴ ᱵᱮᱝᱜᱚᱞ ᱨᱮᱱᱟᱜ ᱢᱤᱫᱴᱟᱝ ᱨᱮᱥᱤᱯᱤ ᱠᱟᱱᱟ᱾ ᱟᱨ ᱥᱟᱶᱛᱮ ᱢᱤᱫᱴᱟᱝ ᱜᱷᱚᱱᱴᱚ ᱴᱟᱭᱤᱯ ᱟᱨᱠᱤ ᱪᱚᱪᱪᱚᱲᱤ ᱚᱱᱟ ᱵᱮᱱᱟᱣ ᱦᱩᱭ ᱠᱟᱹᱧ᱾ ᱵᱟᱥ ᱛᱮᱦᱮᱧ ᱮᱠᱫᱚᱢ ᱦᱟᱞᱠᱟ ᱯᱷᱩᱞᱠᱟ᱾ ᱛᱚ ᱪᱚᱞᱚ ᱥᱮᱱ ᱠᱟᱛᱮ ᱫᱮᱠᱷᱟᱭ ᱯᱮ ᱤᱧ ᱦᱟᱸᱜ᱾ ᱧᱮᱞ ᱫᱟᱲᱮᱭᱟᱜ ᱠᱟᱱᱟ ᱯᱮ ᱱᱚᱣᱟ ᱦᱟᱹᱠᱩ ᱵᱚᱦᱚᱜ, ᱱᱚᱣᱟ ᱯᱩᱱᱭᱟ ᱵᱚᱦᱚᱜ ᱵᱟᱧᱪᱟᱣ ᱟᱠᱟᱱᱟ᱾ ᱱᱚᱣᱟ ᱫᱤᱭᱮ ᱛᱮ ᱰᱟᱹᱞᱤ ᱵᱮᱱᱟᱣ ᱤᱧ ᱦᱟᱸᱜ᱾ ᱟᱨ ᱱᱚᱰᱮ ᱟᱹᱞᱩ ᱥᱤᱯᱤ ᱵᱟᱹᱭᱥᱟᱹᱣ ᱦᱩᱭ ᱠᱟᱹᱧ, ᱟᱨ ᱱᱚᱰᱮ ᱢᱟ ᱫᱟᱠᱟ ᱵᱟᱹᱭᱥᱟᱹᱣ ᱠᱟᱹᱧ ᱦᱩᱭᱩᱜ ᱠᱟᱱᱟ᱾ ᱛᱚ ᱪᱚᱞᱚ ᱪᱚᱸᱫᱟ ᱵᱟᱥᱟᱝ ᱠᱚᱢᱯᱞᱤᱴ ᱠᱟᱛᱮ ᱮᱠᱮᱵᱟᱨᱮ ᱡᱚᱠᱷᱚᱱ ᱥᱳᱱᱟ ᱦᱤᱡᱩᱜᱼᱟ, ᱠᱚᱨᱮ ᱯᱷᱨᱮᱥ ᱵᱟᱲᱟ ᱠᱟᱛᱮ ᱛᱟᱨᱯᱚᱨᱮ ᱵᱟᱱᱟ ᱦᱚᱲ ᱛᱮ ᱦᱤᱡᱩᱜ ᱠᱟᱱᱟᱞᱤᱧ ᱦᱟᱸᱜ᱾ ᱛᱟᱨᱯᱚᱨᱮ ᱡᱚᱢ ᱫᱩᱲᱩᱵ ᱦᱩᱭ ᱠᱟᱱᱟᱭ, ᱟᱹᱰᱤ ᱞᱚᱜᱚᱱ ᱨᱮ ᱢᱮᱱᱟᱭᱟᱭ᱾ ᱛᱚᱲᱵᱚᱲ ᱨᱮ ᱢᱮᱱᱟᱜ ᱢᱮᱭᱟ ᱵᱟᱝ? ᱟᱨ ᱱᱚᱣᱟ ᱴᱟᱭᱤᱢ ᱨᱮ ᱦᱮᱡ ᱞᱮᱠᱷᱟᱱ ᱩᱱᱤ ᱨᱚᱯᱚᱲ ᱨᱮᱱᱟᱜ ᱴᱟᱭᱤᱢ ᱜᱮ ᱵᱟᱭ ᱧᱟᱢ ᱜᱮᱭᱟ᱾ ᱡᱚᱠᱷᱚᱱ ᱮᱠᱮᱵᱟᱨᱮ ᱦᱤᱡᱩᱜ ᱜᱮᱭᱟ ᱪᱷᱩᱴᱤ ᱠᱟᱛᱮ, ᱛᱟᱨᱯᱚᱨᱮ ᱜᱮ ᱡᱟ ᱨᱚᱯᱚᱲ ᱜᱮᱭᱟ᱾ ᱫᱟᱜ᱾ ᱵᱟᱝ᱾ ᱩᱰᱩᱠᱤᱧ᱾ ᱞᱟᱡ ᱞᱟᱹᱜᱤᱫ ᱢᱟ ᱠᱚᱨᱟᱣ ᱦᱩᱭᱩᱜᱼᱟ ᱱᱟ᱾ ᱞᱟᱡ ᱞᱟᱹᱜᱤᱫ ᱢᱟ ᱡᱟᱦᱟᱸ ᱨᱮᱜᱮ ᱡᱟᱦᱟᱸ ᱠᱤᱪᱷᱩ ᱱᱟ ᱠᱤᱪᱷᱩ ᱠᱚᱨᱟᱣ ᱜᱮ ᱦᱩᱭᱩᱜ ᱛᱟᱵᱚᱱᱟ᱾ ᱦᱟᱥᱟ ᱫᱤᱯᱤᱞ ᱢᱮ᱾ ᱟᱨ ᱡᱟᱦᱟᱱᱟᱜ ᱜᱮ ᱵᱚᱥᱛᱟ ᱫᱤᱯᱤᱞ ᱢᱮ᱾ ᱢᱳᱵᱟᱭᱤᱞ? ᱫᱩᱥᱮ ᱤᱧ 500 ᱴᱟᱠᱟ ᱤᱢᱟᱹᱧ ᱢᱮ, ᱥᱩᱱᱩᱢ ᱵᱷᱚᱨᱟᱭ᱾ ᱱᱮ᱾ ᱛᱤᱱᱟᱹᱜ ᱨᱮᱱᱟᱜ ᱵᱷᱚᱨᱟᱭᱟᱢ? 100? ᱞᱟᱹᱰᱩ ᱠᱚ ᱟᱹᱜᱩ ᱛᱟᱨᱟᱭ ᱢᱮ ᱱᱟ ᱤᱧ ᱞᱟᱹᱜᱤᱫ᱾ ᱟᱢ ᱛᱚ ᱟᱨ ᱵᱟᱝ ᱡᱚᱢᱮᱜᱼᱟᱢ᱾ ᱟᱭᱳ᱾ ᱥᱮᱴᱮᱨ ᱠᱟᱛᱮ ᱠᱚᱞ ᱢᱮ, ᱦᱮᱸ? ᱴᱟᱴᱟ᱾ ᱥᱳᱱᱟᱢᱟ ᱪᱟᱞᱟᱣ ᱦᱩᱭᱱᱟ, ᱧᱮᱞ ᱠᱮᱜᱼᱟ ᱯᱮ, ᱤᱧ ᱦᱚᱸ ᱛᱩᱯᱩ ᱠᱚ ᱠᱚᱢᱯᱞᱤᱴ ᱠᱟᱛᱮ, ᱡᱚᱢ ᱵᱟᱲᱟ ᱠᱟᱛᱮ, ᱱᱤᱛᱚᱜ ᱠᱟᱹᱴᱤᱡ ᱪᱩᱞᱩᱝ ᱨᱮᱥᱴ ᱦᱟᱛᱟᱣᱮᱜ ᱟᱹᱧ᱾ ᱟᱨ ᱤᱧᱟᱹᱜ ᱛᱤᱠᱤᱱ ᱵᱮᱲᱟ ᱡᱮᱴᱟ ᱠᱟᱹᱢᱤ ᱛᱟᱦᱮᱱ ᱜᱮᱭᱟ, ᱚᱱᱟᱜᱮ ᱠᱚᱨᱟᱣᱮᱜ ᱟᱹᱧ, ᱠᱟᱹᱴᱤᱡ ᱪᱩᱞᱩᱝ ᱮᱰᱤᱴ ᱮᱜ ᱟᱹᱧ ᱵᱷᱤᱰᱤᱭᱳ ᱠᱚ᱾ ᱟᱨ ᱤᱧ ᱱᱚᱣᱟ ᱡᱟᱱᱞᱟ ᱠᱷᱚᱱ ᱵᱟᱦᱨᱮ ᱥᱮᱱ ᱠᱚᱭᱚᱜ ᱠᱟᱹᱧ, ᱛᱚ ᱤᱧ ᱡᱟᱱᱞᱟ ᱥᱮᱱ ᱠᱚᱭᱚᱜ ᱠᱟᱛᱮ ᱯᱩᱨᱟᱹ ᱠᱚᱱᱯᱷᱤᱭᱩᱡᱚᱜ ᱠᱟᱹᱱᱟᱹᱧ ᱡᱮ ᱪᱷᱟᱫᱽ ᱨᱮ ᱪᱟᱞᱟᱜ ᱟᱹᱧ ᱥᱮ ᱵᱟᱝᱟ᱾ ᱧᱮᱞ ᱞᱮᱭᱟ ᱯᱮ ᱢᱟ, ᱟᱹᱰᱤ ᱜᱟᱱ ᱛᱟᱥᱮ ᱦᱚᱴᱚ ᱞᱮᱭᱟᱹᱧ, ᱟᱨ ᱟᱹᱰᱤ ᱪᱚᱨᱚᱠ ᱥᱤᱛᱩᱝ ᱠᱮᱭᱟᱭ, ᱢᱟᱱᱮ 2-3 ᱜᱷᱚᱱᱴᱟ ᱜᱟᱱ ᱦᱩᱭᱱᱟ ᱥᱤᱛᱩᱝ ᱠᱮᱭᱟᱭ᱾ ᱡᱚᱫᱤᱭᱳ ᱨᱚᱦᱚᱲ ᱪᱟᱵᱟ ᱠᱟᱱᱟ, ᱛᱟᱣ ᱵᱷᱟᱹᱵᱤ ᱤᱧ ᱥᱮᱱᱚᱜ ᱟᱹᱧ ᱥᱮ ᱵᱟᱝᱟ᱾ ᱵᱷᱟᱹᱵᱤ ᱠᱤᱧ ᱟᱜᱮ ᱠᱟᱹᱴᱤᱡ ᱪᱩᱞᱩᱝ ᱮᱰᱤᱴ ᱟᱹᱧ ᱵᱷᱤᱰᱤᱭᱳ ᱠᱚ, ᱟᱨ ᱠᱟᱹᱴᱤᱡ ᱯᱚᱨᱮ ᱪᱟᱞᱟᱜ ᱟᱹᱧ, ᱡᱩᱫᱤ ᱡᱟᱦᱟᱱᱟᱜ ᱵᱟᱝ ᱨᱚᱦᱚᱲ ᱠᱚᱜᱼᱟ ᱛᱚ ᱯᱩᱨᱟᱹᱯᱩᱨᱤ ᱨᱚᱦᱚᱲᱚᱜᱼᱟ ᱱᱟᱦᱟᱜ᱾ ᱛᱚ ᱪᱚᱞᱚ ᱠᱟᱹᱴᱤᱡ ᱠᱟᱹᱴᱤᱡ ᱮᱰᱤᱴ ᱟᱹᱧ᱾ ᱟᱨ ᱦᱳᱭ, ᱧᱮᱞ ᱯᱮ ᱢᱤᱫᱴᱮᱱ ᱡᱤᱱᱤᱥ, ᱱᱚᱣᱟ ᱞᱮᱯᱴᱚᱯ ᱨᱮ ᱯᱷᱨᱚᱱᱴ ᱯᱮᱡᱽ ᱨᱮ ᱟᱹᱞᱤᱧ ᱵᱟᱱᱟ ᱦᱚᱲᱟᱜ ᱜᱮ ᱯᱷᱳᱴᱳ ᱢᱮᱱᱟᱜᱼᱟ᱾ ᱱᱚᱣᱟ ᱫᱚ ᱵᱟᱯᱞᱟ ᱞᱟᱦᱟ ᱨᱮᱱᱟᱜ ᱯᱷᱳᱴᱳ ᱠᱟᱱᱟ᱾ ᱧᱮᱞ ᱫᱟᱲᱮᱭᱟᱜ ᱠᱟᱱᱟ ᱯᱮ? ᱢᱟᱲᱟᱝ ᱟᱹᱰᱤ ᱠᱤᱭᱩᱴ ᱠᱤᱭᱩᱴ ᱜᱮ ᱛᱟᱦᱮᱸ ᱞᱮᱱᱟᱞᱤᱧ, ᱱᱤᱛᱚᱜ ᱢᱟ ᱡᱚᱛᱚ ᱯᱷᱩᱞᱟᱹ ᱪᱟᱵᱟ ᱟᱠᱟᱱᱟ, ᱥᱯᱮᱥᱟᱞᱤ ᱤᱧᱟᱹᱜ᱾ ᱵᱟᱯᱞᱟ ᱯᱚᱨᱮ ᱱᱚᱝᱠᱟ ᱜᱮ ᱪᱮᱧᱡᱮᱥ ᱦᱩᱭᱩᱜ ᱜᱮᱭᱟ᱾ ᱤᱧ ᱦᱚᱸ ᱴᱨᱟᱭ ᱤᱧ ᱦᱟᱸᱜ ᱢᱟᱲᱟᱝ ᱪᱮᱠᱟ ᱛᱟᱦᱮᱸ ᱞᱮᱱᱟᱹᱧ ᱚᱱᱠᱟ ᱟᱨ ᱢᱤᱫ ᱡᱮᱠᱷᱟ ᱨᱩᱣᱟᱹᱲ ᱞᱟᱹᱜᱤᱫ᱾ ᱱᱚᱣᱟ ᱯᱩᱨᱟᱹ ᱩᱰᱩᱠ ᱪᱟᱵᱟ ᱟᱠᱟᱱᱟ, ᱢᱚᱴᱩ ᱪᱟᱵᱟ ᱟᱠᱟᱱᱟᱹᱧ᱾ ᱛᱚ ᱪᱚᱞᱚ, ᱱᱚᱣᱟ ᱠᱚ ᱡᱟᱹᱥᱛᱤ ᱩᱞᱴᱟᱹ ᱯᱟᱞᱴᱟ ᱵᱟᱝ ᱨᱚᱯᱚᱲ ᱠᱟᱛᱮ ᱟᱜᱮ ᱮᱰᱤᱴ ᱞᱮᱜᱤᱧ, ᱛᱟᱨᱯᱚᱨ ᱪᱟᱞᱟᱜ ᱤᱧ ᱪᱷᱟᱫᱽ ᱛᱮ᱾ ᱟᱹᱰᱤ ᱪᱚᱨᱚᱠ ᱛᱮᱦᱮᱧᱟᱜ ᱣᱮᱫᱟᱨ᱾ ᱯᱨᱚᱛᱷᱚᱢ ᱫᱚ ᱞᱟᱹᱭ ᱛᱟᱦᱮᱱᱤᱧ ᱟᱹᱰᱤ ᱠᱷᱟᱨᱟᱯ ᱣᱮᱫᱟᱨ, ᱛᱚ ᱣᱮᱫᱟᱨ ᱦᱚᱸ ᱦᱚᱭᱛᱳ ᱵᱷᱟᱹᱵᱤ ᱠᱮᱜᱼᱟᱭ ᱡᱮ ᱵᱟᱝᱟ, ᱱᱩᱭ ᱥᱚᱵ ᱥᱚᱢᱚᱭ ᱜᱮ ᱠᱷᱟᱨᱟᱯ ᱜᱮ ᱢᱮᱛᱟᱹᱧ ᱠᱟᱱᱟ, ᱠᱷᱟᱨᱟᱯ ᱜᱮ ᱢᱮᱛᱟᱹᱧ ᱠᱟᱱᱟ, ᱚᱱᱟ ᱠᱷᱟᱹᱛᱤᱨ ᱛᱮ ᱵᱮᱥ ᱠᱚᱨᱟᱣ ᱠᱟᱜ ᱠᱟᱹᱴᱤᱡ ᱪᱩᱞᱩᱝ᱾ ᱱᱤᱛᱚᱜ ᱱᱟ ᱩᱫᱽᱜᱟᱹᱨ ᱵᱩᱡᱷᱟᱹᱜ ᱠᱟᱱᱟ, ᱱᱟ ᱴᱷᱟᱱᱰᱟ ᱵᱩᱡᱷᱟᱹᱜ ᱠᱟᱱᱟ, ᱢᱟᱱᱮ ᱮᱠᱫᱚᱢ ᱱᱚᱝᱠᱟ ᱣᱮᱫᱟᱨ ᱵᱮᱥᱴ᱾ ᱠᱟᱹᱴᱤᱡ ᱪᱩᱞᱩᱝ ᱨᱮᱥᱴ ᱦᱟᱛᱟᱣᱮᱫ ᱛᱟᱦᱮᱱᱤᱧ ᱥᱮ ᱵᱟᱝᱟ, ᱵᱟᱥ ᱣᱮᱫᱟᱨᱟᱜ ᱠᱟᱹᱢᱤ ᱡᱮᱢᱚᱱ ᱞᱟᱹᱭ ᱞᱮᱭᱟᱹᱧ, ᱚᱱᱠᱟ ᱜᱮ ᱠᱟᱹᱴᱤᱡ ᱠᱟᱹᱴᱤᱡ ᱦᱩᱰᱩᱨ ᱦᱩᱰᱩᱨ ᱴᱟᱭᱤᱯ ᱥᱟᱣᱩᱱᱰ ᱧᱟᱢ ᱠᱮᱜᱼᱟᱹᱧ, ᱛᱚ ᱵᱷᱟᱹᱵᱤ ᱠᱮᱜᱼᱟᱹᱧ ᱵᱟᱝᱟ ᱡᱟᱹᱥᱛᱤ ᱢᱟᱱᱮ ᱵᱷᱚᱨᱥᱟ ᱞᱮᱠᱷᱟᱱ ᱦᱚᱸ ᱵᱟᱝ ᱦᱩᱭᱩᱜ ᱜᱮᱭᱟ᱾ ᱵᱟᱰᱟᱭ ᱜᱮᱭᱟ ᱯᱮ ᱡᱟᱦᱟᱸᱭ ᱪᱮᱛᱟᱱ ᱨᱮ ᱡᱟᱹᱥᱛᱤ ᱵᱷᱚᱨᱥᱟ ᱞᱮᱠᱷᱟᱱ ᱢᱟ ᱵᱷᱚᱨᱥᱟ ᱢᱟ ᱨᱟᱹᱯᱩᱫ ᱜᱮᱭᱟ ᱠᱚ᱾ ᱚᱱᱠᱟ ᱜᱮ ᱛᱮᱦᱮᱧ ᱵᱷᱟᱹᱵᱤ ᱠᱮᱜᱼᱟᱹᱧ ᱡᱟᱹᱥᱛᱤ ᱵᱷᱚᱨᱥᱟ ᱫᱮᱠᱷᱟᱜ ᱤᱧ ᱨᱤᱢᱤᱞ ᱪᱮᱛᱟᱱ ᱨᱮ, ᱱᱤᱛᱚᱜ ᱜᱮ ᱫᱮᱠᱷᱟ ᱜᱮᱞᱟ ᱟᱵᱟᱨ ᱫᱟᱜ ᱦᱮᱡ ᱮᱱᱟ, ᱚᱱᱟ ᱠᱷᱟᱹᱛᱤᱨ ᱛᱮ ᱪᱷᱟᱫᱽ ᱨᱮ ᱦᱮᱡ ᱠᱟᱹᱱᱟᱹᱧ᱾ ᱟᱨ ᱥᱳᱱᱟ ᱯᱷᱳᱱ ᱞᱮᱭᱟ, ᱥᱳᱱᱟ ᱫᱚ ᱞᱮᱴᱚᱜᱼᱟ ᱱᱟᱦᱟᱜ ᱛᱮᱦᱮᱧ, ᱠᱟᱨᱚᱱ ᱠᱟᱹᱴᱤᱡ ᱪᱟᱯ ᱢᱮᱱᱟᱜ ᱛᱟᱠᱚᱣᱟ ᱱᱟᱦᱟᱜ ᱠᱟᱹᱢᱤ ᱨᱮᱱᱟᱜ, ᱚᱱᱟ ᱠᱷᱟᱹᱛᱤᱨ ᱞᱮᱴᱚᱜᱼᱟᱭ ᱱᱟᱦᱟᱜ᱾ ᱟᱨ ᱯᱟᱹᱪᱷᱞᱟᱹ ᱨᱮ ᱧᱮᱞ ᱫᱟᱲᱮᱭᱟᱜ ᱠᱟᱱᱟ ᱯᱮ, ᱚᱱᱟ ᱩᱞ ᱫᱟᱨᱮ ᱛᱤᱱᱟᱹᱜ ᱪᱚᱨᱚᱠ ᱩᱞ ᱡᱚ ᱠᱟᱱᱟ, ᱧᱮᱞ ᱛᱟᱵᱚᱱ ᱯᱮ᱾ ᱧᱮᱞᱚᱜ ᱠᱟᱱᱟ ᱥᱮ ᱵᱟᱝ? ᱱᱚᱜᱼᱚᱭ ᱱᱚᱰᱮ ᱢᱤᱫᱴᱟᱝ ᱢᱮᱱᱟᱜᱼᱟ, ᱱᱚᱣᱟ ᱮᱨᱤᱭᱟ ᱨᱮ ᱵᱟᱨᱭᱟ, ᱢᱤᱫᱴᱟᱝ ᱵᱟᱨᱭᱟ, ᱱᱚᱝᱠᱟ ᱚᱸᱰᱮ ᱢᱤᱫᱴᱟᱝ ᱢᱮᱱᱟᱜᱼᱟ, ᱢᱮᱱᱟᱜᱼᱟ, ᱯᱩᱨᱟᱹ ᱵᱷᱚᱨᱛᱤ ᱢᱮᱱᱟᱜᱼᱟ᱾ ᱠᱮᱢᱮᱨᱟ ᱨᱮ ᱩᱱᱟᱹᱜ ᱢᱟᱱᱮ ᱵᱮᱥ ᱞᱮᱠᱟ ᱵᱟᱝ ᱧᱮᱞᱚᱜ ᱠᱟᱱᱟ, ᱢᱮᱱᱠᱷᱟᱱ ᱢᱮᱫ ᱛᱮ ᱧᱮᱞ ᱞᱮᱠᱷᱟᱱ ᱯᱩᱨᱟᱹ ᱧᱮᱞᱚᱜ ᱠᱟᱱᱟ, ᱟᱹᱰᱤ ᱪᱚᱨᱚᱠ ᱦᱩᱭ ᱠᱟᱱᱟ᱾ ᱟᱨ ᱫᱚᱢᱮ ᱥᱟᱺᱜᱤᱧ ᱦᱚᱸ ᱵᱟᱝᱟ ᱟᱨ ᱫᱚᱢᱮ ᱥᱩᱨ ᱦᱚᱸ ᱵᱟᱝᱟ, ᱢᱟᱱᱮ ᱛᱤ ᱱᱚᱝᱠᱟ ᱛᱤ ᱵᱟᱲᱦᱟ ᱠᱟᱛᱮ ᱦᱚᱸ ᱵᱟᱢ, ᱢᱟᱱᱮ ᱵᱟᱝ ᱟᱹᱜᱩ ᱫᱟᱲᱮᱭᱟᱜ, ᱟᱨ ᱡᱟᱹᱥᱛᱤ ᱥᱟᱺᱜᱤᱧ ᱦᱚᱸ ᱵᱟᱝᱟ, ᱧᱮᱞ ᱛᱮ ᱢᱚᱱᱮ ᱦᱩᱭᱩᱜ ᱜᱮᱭᱟ ᱠᱟᱹᱴᱤᱡ ᱪᱩᱞᱩᱝ ᱱᱚᱝᱠᱟ ᱞᱮᱠᱷᱟᱱ ᱜᱮ ᱟᱹᱜᱩ ᱫᱟᱲᱮᱭᱟᱜ ᱟᱹᱧ᱾ ᱟᱨ ᱵᱟᱰᱟᱭ ᱜᱮᱭᱟ ᱯᱮ, ᱠᱤᱨᱤᱧ ᱛᱮᱢᱟ ᱧᱟᱢᱚᱜ ᱜᱮᱭᱟ, ᱱᱤᱛᱚᱜ ᱢᱟ ᱥᱚᱥᱛᱟ ᱨᱮ ᱧᱟᱢᱚᱜ ᱠᱟᱱᱟ, ᱢᱮᱱᱠᱷᱟᱱ ᱚᱠᱟ ᱫᱟᱨᱮ ᱨᱮᱱᱟᱜ ᱡᱤᱱᱤᱥ ᱢᱟᱱᱮ ᱜᱚᱫ ᱠᱟᱛᱮ ᱡᱚᱢ ᱨᱟᱹᱥᱠᱟᱹ ᱵᱩᱡᱷᱟᱹᱜ ᱜᱮᱭᱟ ᱥᱮ, ᱛᱚ ᱱᱚᱝᱠᱟ ᱡᱟᱱᱞᱟ ᱠᱷᱚᱱ ᱧᱮᱞᱚᱜ ᱜᱮᱭᱟ, ᱪᱷᱟᱫᱽ ᱠᱷᱚᱱᱟᱜ ᱧᱮᱞᱚᱜ ᱜᱮᱭᱟ, ᱛᱚ ᱵᱷᱟᱹᱵᱤ ᱠᱤᱧ ᱱᱚᱝᱠᱟ ᱡᱩᱫᱤ ᱦᱟᱛᱟᱣ ᱫᱟᱲᱮ ᱠᱤᱧ ᱵᱮᱥ ᱦᱩᱭ ᱠᱚᱜᱼᱟ᱾ ᱛᱚ ᱪᱚᱞᱚ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱮᱫ ᱟᱹᱧ, ᱠᱟᱨᱚᱱ ᱤᱧ ᱢᱟ ᱮᱠᱞᱟ ᱜᱮ ᱢᱮᱱᱟᱹᱧ ᱟᱨ ᱥᱳᱱᱟ ᱢᱟ ᱛᱮᱦᱮᱧ ᱞᱮᱴᱚᱜᱼᱟ ᱱᱟᱦᱟᱜ᱾ ᱛᱚ ᱪᱚᱞᱚ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱫ ᱟᱹᱞᱤᱧ, ᱟᱨ ᱱᱚᱣᱟ ᱵᱷᱤᱰᱤᱭᱳ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ ᱥᱮ ᱥᱟᱵᱥᱠᱨᱟᱭᱤᱵ ᱟᱞᱚ ᱯᱮ ᱦᱤᱲᱤᱧᱟ, ᱟᱨ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ, ᱟᱨ ᱡᱷᱚᱛᱚ ᱦᱚᱲ ᱵᱮᱥ ᱨᱮ ᱱᱟᱯᱟᱭ ᱛᱮ ᱛᱟᱦᱮᱱ ᱛᱟᱵᱚᱱ ᱯᱮ᱾ ᱴᱟᱴᱟ, ᱵᱟᱭ ᱵᱟᱭ᱾